ᱡᱚᱦᱟᱨ, ᱤᱧ ᱠᱩᱱᱟᱹᱢᱤ ᱥᱚᱨᱮᱱ, ᱴᱨᱟᱭᱤᱵᱽ ᱴᱤᱵᱷᱤ ᱨᱮᱱᱟᱜ ᱱᱤᱭᱩᱡᱽ ᱮᱴ 9 ᱠᱷᱚᱵᱚᱨ ᱟᱠᱷᱲᱟ ᱨᱮ ᱥᱟᱱᱟᱢ ᱠᱚᱜᱮᱧ ᱥᱟᱹᱜᱩᱱ ᱫᱟᱨᱟᱢᱮᱫ ᱯᱮᱭᱟ᱾ ᱱᱤᱛ ᱵᱚᱱ ᱧᱮᱞᱟ ᱛᱮᱦᱮᱧᱟᱜ ᱥᱟᱢᱮᱞᱟᱭ ᱠᱷᱚᱵᱚᱨ ᱠᱚ, ᱟᱨ ᱯᱩᱭᱞᱩ ᱨᱮᱜᱮ ᱡᱟᱦᱟᱸ ᱢᱟᱨᱟᱝ ᱠᱷᱚᱵᱚᱨ ᱥᱮᱱ ᱱᱚᱡᱚᱨ ᱵᱚᱱ ᱫᱚᱦᱚᱭᱟ᱾ ᱫᱟᱨᱟᱭ ᱠᱟᱱᱟ ᱡᱷᱟᱲᱠᱷᱚᱸᱰ ᱯᱚᱱᱚᱛ ᱨᱮᱱᱟᱜ ᱵᱤᱫᱷᱟᱱ ᱥᱚᱵᱷᱟ ᱵᱟᱪᱷᱱᱟᱣ᱾ ᱡᱷᱟᱲᱠᱷᱚᱸᱰ ᱯᱚᱱᱚᱛ ᱨᱮᱱᱟᱜ ᱵᱤᱫᱷᱟᱱ ᱥᱚᱵᱷᱟ ᱵᱟᱪᱷᱱᱟᱣ ᱫᱚ ᱵᱟᱨ ᱫᱷᱟᱯ ᱛᱮ ᱦᱩᱭᱩᱜ ᱞᱟᱹᱜᱤᱫᱼᱟ᱾ ᱯᱩᱭᱞᱩ ᱫᱚ 13 ᱱᱚᱵᱷᱮᱢᱵᱚᱨ ᱟᱨ ᱫᱚᱥᱟᱨ ᱫᱚ 20 ᱱᱚᱵᱷᱮᱢᱵᱚᱨ ᱦᱤᱞᱳᱜ ᱦᱩᱭᱩᱜᱼᱟ᱾ ᱱᱚᱣᱟ ᱵᱟᱪᱷᱱᱟᱣ ᱵᱟᱵᱚᱫ ᱛᱮ ᱨᱟᱡᱽᱟᱹᱨᱤ ᱫᱚᱞ ᱨᱮᱱ ᱟᱹᱜᱩᱣᱟᱹᱱ ᱠᱚ ᱵᱟᱪᱷᱱᱟᱣ ᱰᱟᱹᱦᱤ ᱨᱮᱠᱚ ᱯᱷᱮᱰ ᱟᱠᱟᱱᱟ ᱟᱨ ᱱᱚᱢᱤᱱᱮᱥᱚᱱ ᱨᱮᱱᱟᱜ ᱠᱟᱹᱢᱤ ᱦᱚᱨᱟ ᱦᱚᱸ ᱛᱚᱸᱜᱮ ᱢᱮᱱᱟᱜ ᱟᱠᱟᱫᱟ᱾ ᱟᱨ ᱚᱱᱠᱟ ᱞᱮᱠᱟᱜᱮ ᱛᱮᱦᱮᱧ ᱞᱤᱴᱤᱯᱟᱲᱟ ᱵᱤᱫᱷᱟᱱ ᱥᱚᱵᱷᱟ ᱵᱟᱪᱷᱱᱟᱣ ᱨᱮ ᱞᱟᱹᱲᱦᱟᱹᱭ ᱞᱟᱹᱜᱤᱫ ᱡᱮᱮᱢᱮᱢ ᱨᱮᱱ ᱯᱨᱟᱨᱛᱷᱤ ᱦᱮᱢᱞᱟᱞ ᱢᱩᱨᱢᱩ ᱟᱡᱟᱜ ᱱᱚᱢᱤᱱᱮᱥᱚᱱ ᱮ ᱡᱚᱢᱟ ᱠᱮᱫᱟ᱾ ᱱᱚᱢᱤᱱᱮᱥᱚᱱ ᱮᱢ ᱛᱟᱭᱚᱢ ᱦᱮᱢᱞᱟᱞ ᱢᱩᱨᱢᱩᱭ ᱞᱟᱹᱭ ᱠᱮᱫᱟ ᱡᱮ ᱱᱚᱣᱟ ᱵᱤᱫᱷᱟᱱ ᱥᱚᱵᱷᱟ ᱠᱷᱚᱱ ᱤᱧᱟᱹᱜ ᱡᱤᱛᱠᱟᱹᱨ ᱫᱚ ᱴᱷᱟᱹᱣᱠᱟᱹ ᱜᱮᱭᱟ᱾ जीत के प्रति हम 100% आश्वस्त हैं, है ना? जनता का मनोबल एकदम मजबूत है। जनता उस दिन बड़े मतों से विजय बनाएगा। ये जो के पिछड़ेपन को कैसे दूर करेंगे सर? अब तो चुन के जाएंगे, उसके बाद सारा पिछड़ापन का एक एक हम लोग बनाएंगे रोड मैप, और उसके बाद फिर एक एक चीज़ का कैसे उस पर एक्शन ऑफ प्लान सारा चीज़ बनेगा और उसके बाद हम लोग दूर करेंगे। अभी हाल में जो है इरफान द्वारा सीता सोरेन पर जो आरोप लगा, क्या कहना चाहेंगे सर इस पर? उसमें कुछ नहीं कहना। ᱵᱤᱦᱟᱨ, ᱵᱮᱝᱜᱚᱞ, ᱟᱥᱟᱢ, ᱡᱷᱟᱲᱠᱷᱚᱸᱰ ᱥᱟᱶᱛᱮ ᱵᱷᱮᱜᱟᱨ ᱵᱷᱮᱜᱟᱨ ᱯᱚᱱᱚᱛ ᱨᱮᱱᱟᱜ ᱥᱟᱱᱛᱟᱲ ᱥᱟᱶ ᱡᱚᱯᱲᱟᱣ ᱟᱠᱟᱱ ᱠᱷᱚᱵᱚᱨ ᱧᱮᱞ ᱞᱟᱹᱜᱤᱫ ᱛᱮ ᱥᱟᱵᱥᱠᱨᱟᱭᱤᱵ ᱛᱟᱵᱚᱱ ᱯᱮ ᱴᱨᱟᱭᱤᱵᱽ ᱴᱤᱵᱷᱤ ᱥᱟᱱᱛᱟᱞᱤ ᱤᱭᱩᱴᱤᱭᱩᱵ ᱪᱮᱱᱮᱞ᱾ ᱡᱚᱦᱟᱨ᱾